ᱯᱟᱵᱽᱞᱤᱠ ᱟᱲᱟᱝ ᱤᱭᱩᱴᱤᱭᱩᱵᱽ ᱪᱮᱱᱮᱞ ᱨᱮ ᱡᱚᱛᱚ ᱫᱤᱥᱚᱢ ᱯᱮᱲᱟ ᱠᱚ ᱥᱟᱹᱜᱩᱱ ᱫᱟᱨᱟᱢ ᱢᱮᱱᱟᱜᱼᱟ᱾ ᱚᱞᱪᱤᱠᱤ ᱫᱟᱨᱟᱭ ᱛᱮᱜᱮ ᱛᱮᱦᱮᱧᱟᱜ ᱥᱟᱛᱟᱢ ᱫᱚ ᱢᱮᱱᱟᱜᱼᱟ᱾ ᱥᱟᱱᱛᱷᱟᱞ ᱯᱟᱨᱜᱟᱱᱟ ᱨᱮᱭᱟᱜ ᱫᱩᱢᱠᱟ ᱡᱤᱞᱟᱹ ᱨᱮ ᱚᱠᱟ ᱚᱞᱪᱤᱠᱤ ᱞᱟᱹᱭ ᱠᱟᱛᱮ ᱨᱟᱯᱟᱪᱟᱜ ᱪᱟᱞᱟᱜ ᱠᱟᱱ, ᱚᱱᱟ ᱫᱚ ᱱᱤᱛ ᱦᱟᱹᱵᱤᱡ ᱛᱚᱸᱜᱮ ᱜᱮ ᱢᱮᱱᱟᱜᱼᱟ ᱦᱟᱛᱟᱲᱟ᱾ ᱟᱨ ᱱᱚᱣᱟ ᱨᱟᱯᱟᱪᱟᱜ ᱫᱚ ᱵᱟᱝ ᱵᱚᱱᱫᱚᱜ ᱞᱮᱠᱟ ᱵᱩᱡᱷᱟᱹᱜ ᱠᱟᱱᱟ᱾ ᱥᱟᱱᱛᱷᱟᱞ ᱥᱟᱱᱛᱷᱟᱞ ᱵᱤᱪ ᱨᱮᱜᱮ ᱠᱷᱟᱹᱯᱟᱹᱨᱤᱭᱟᱹ ᱧᱮᱞᱚᱜ ᱠᱟᱱᱟ᱾ ᱚᱠᱚᱭ ᱥᱟᱸᱜᱮ ᱥᱟᱱᱛᱷᱟᱞ ᱚᱞᱪᱤᱠᱤ ᱠᱚ ᱠᱩᱥᱤᱭᱟᱜ ᱠᱟᱱ, ᱟᱨ ᱚᱠᱚᱭ 1% ᱡᱮ ᱥᱟᱱᱛᱷᱟᱞ ᱢᱮᱱᱟᱜ ᱠᱚ, ᱩᱱᱠᱩ ᱚᱞᱪᱤᱠᱤ ᱵᱟᱝᱠᱚ ᱠᱩᱥᱤᱭᱟᱜ ᱠᱟᱱᱟ᱾ ᱱᱤᱛ ᱩᱱᱠᱩ ᱠᱚ ᱢᱮᱢᱮᱱ ᱠᱟᱱᱟ, ᱚᱞᱪᱤᱠᱤ ᱫᱚ ᱮᱠᱟᱞᱛᱮ ᱟᱞᱮ ᱫᱚ ᱵᱟᱝᱞᱮ ᱟᱸᱜᱚᱪᱟ᱾ ᱟᱞᱮ ᱫᱚ ᱮᱱᱟᱱ ᱠᱷᱚᱱ ᱫᱮᱣᱱᱟᱜᱽᱨᱤ ᱞᱤᱯᱤ ᱛᱮᱞᱮ ᱯᱟᱲᱦᱟᱣ ᱦᱮᱡ ᱟᱠᱟᱱᱟ, ᱚᱱᱟ ᱤᱭᱟᱹᱛᱮ ᱟᱞᱮ ᱚᱞᱪᱤᱠᱤ ᱵᱟᱝᱞᱮ ᱮᱠᱥᱮᱯᱴᱟ᱾ ᱟᱨ ᱚᱞᱪᱤᱠᱤ ᱞᱤᱯᱤ ᱫᱚ ᱵᱮᱲᱵᱟᱜ ᱜᱮᱭᱟ᱾ ᱱᱚᱣᱟᱛᱮ ᱥᱟᱱᱛᱷᱟᱞ ᱯᱟᱨᱜᱟᱱᱟ ᱨᱮᱭᱟᱜ ᱨᱚᱲᱮ ᱵᱟᱹᱲᱤᱡ ᱮᱫᱟ᱾ ᱚᱱᱟ ᱤᱭᱟᱹᱛᱮ ᱱᱚᱣᱟ ᱞᱤᱯᱤ ᱫᱚ ᱵᱟᱝᱞᱮ ᱟᱸᱜᱚᱪᱟ᱾ ᱱᱚᱣᱟ ᱫᱚ ᱥᱟᱱᱛᱷᱟᱞ ᱯᱟᱨᱜᱟᱱᱟ ᱨᱮᱱ ᱠᱤᱪᱷᱩᱜᱟᱱ ᱚᱞᱪᱤᱠᱤ ᱵᱤᱨᱳᱫᱷᱤ ᱠᱚᱠᱚ ᱢᱮᱢᱮᱱ ᱠᱟᱱᱟ᱾ ᱟᱫᱚ ᱤᱧᱟᱹᱝ ᱢᱮᱱ ᱨᱮᱭᱟᱜ ᱢᱚᱛᱞᱚᱵ ᱫᱚ ᱱᱚᱣᱟ ᱠᱟᱱᱟ ᱡᱮ ᱚᱞᱪᱤᱠᱤ ᱞᱮ ᱠᱟᱛᱮ ᱡᱮ ᱚᱠᱟ ᱨᱟᱯᱟᱪᱟᱜ ᱟᱨ ᱱᱮᱭᱟᱣ ᱪᱟᱞᱟᱜ ᱠᱟᱱ, ᱱᱚᱣᱟ ᱫᱚ ᱱᱤᱦᱟᱹᱛ ᱜᱮ ᱟᱵᱚ ᱥᱟᱶᱛᱟ ᱞᱟᱹᱜᱤᱫ ᱫᱚ ᱟᱹᱰᱤ ᱜᱮ ᱱᱩᱠᱥᱟᱱ ᱢᱮᱱᱟᱜᱼᱟ᱾ ᱟᱨ ᱱᱩᱠᱩ ᱚᱞᱪᱤᱠᱤ ᱵᱤᱨᱳᱫᱷᱤ ᱮᱠᱟᱞᱛᱮ ᱵᱟᱝ ᱠᱚ ᱵᱩᱡᱷᱟᱹᱣ ᱞᱟᱹᱜᱤᱫᱚᱜ ᱠᱟᱱᱟ ᱡᱮ ᱥᱟᱱᱛᱷᱟᱞ ᱥᱟᱱᱛᱷᱟᱞ ᱵᱤᱪ ᱨᱮ ᱠᱷᱟᱹᱯᱟᱹᱨᱤᱭᱟᱹ ᱦᱩᱭᱩᱜ᱾ ᱱᱩᱠᱩ ᱫᱚ ᱟᱯᱱᱮ ᱟᱯ ᱨᱮᱢᱟ ᱟᱹᱰᱤ ᱢᱟᱨᱟᱝ ᱵᱤᱫᱽᱣᱟᱱ ᱠᱚ ᱞᱮᱠᱷᱟᱜ ᱠᱟᱱ ᱜᱮ ᱵᱟᱝ, ᱡᱮ ᱚᱞᱪᱤᱠᱤ ᱨᱮᱭᱟᱜ ᱦᱟᱢᱮᱥᱟ ᱱᱩᱠᱩ ᱫᱚ ᱜᱟᱹᱞᱛᱤ ᱠᱚ ᱥᱮᱸᱫᱽᱨᱟ ᱠᱟᱱᱟ᱾ ᱟᱨ ᱚᱞᱪᱤᱠᱤ ᱫᱚ ᱮᱠᱟᱞᱛᱮ ᱵᱟᱝ ᱠᱚ ᱟᱸᱜᱚᱪ ᱞᱟᱹᱜᱤᱫᱚᱜ ᱠᱟᱱᱟ, ᱚᱱᱟ ᱞᱟᱹᱜᱤᱫ ᱫᱚ ᱠᱳᱭ ᱫᱤᱠᱠᱟᱹᱛ ᱵᱟᱹᱱᱩᱜᱼᱟ᱾ ᱢᱮᱱᱠᱷᱟᱱ ᱡᱟᱦᱟᱸᱭ ᱥᱟᱱᱛᱷᱟᱞ ᱯᱟᱨᱜᱟᱱᱟ ᱨᱮᱱ ᱥᱟᱸᱜᱮ ᱥᱟᱱᱛᱷᱟᱞ ᱢᱮᱱᱟᱜ ᱠᱚ, ᱩᱱᱠᱩ ᱡᱟᱦᱟᱸᱭ ᱚᱞᱪᱤᱠᱤ ᱠᱚ ᱠᱩᱥᱤᱭᱟᱜ ᱠᱟᱱ ᱟᱨ ᱱᱩᱠᱩ ᱚᱞᱪᱤᱠᱤ ᱚᱠᱟ ᱠᱚ ᱵᱤᱨᱳᱫᱷᱮᱫ ᱠᱟᱱ, ᱱᱚᱣᱟ ᱫᱚ ᱴᱷᱤᱠ ᱫᱚ ᱵᱟᱝ ᱦᱩᱭᱩᱜ ᱠᱟᱱᱟ᱾ ᱡᱟᱦᱟᱸᱭ ᱦᱚᱲ ᱚᱞᱪᱤᱠᱤ ᱵᱟᱝ ᱯᱮ ᱠᱩᱥᱤᱭᱟᱜ ᱠᱟᱱᱟ, ᱠᱳᱭ ᱡᱳᱨ ᱡᱩᱞᱩᱢ ᱵᱟᱝ ᱠᱟᱱᱟ, ᱚᱞᱪᱤᱠᱤ ᱜᱮ ᱪᱮᱪᱮᱫ ᱛᱮᱜᱮ ᱦᱩᱭᱩᱜ ᱛᱟᱯᱮᱭᱟ᱾ ᱢᱮᱱᱠᱷᱟᱱ ᱡᱟᱦᱟᱸᱭ ᱥᱟᱸᱜᱮ ᱥᱟᱱᱛᱷᱟᱞ ᱡᱮ ᱥᱟᱱᱛᱷᱟᱞ ᱯᱟᱨᱜᱟᱱᱟ ᱨᱮ ᱢᱮᱱᱟᱜ ᱠᱚ, ᱩᱱᱠᱩ ᱫᱚ ᱚᱞᱪᱤᱠᱤ ᱛᱮ ᱥᱮᱪᱮᱫᱚᱜ ᱠᱚ ᱧᱟᱢ ᱠᱟᱱᱟ᱾ ᱢᱮᱱᱠᱷᱟᱱ ᱱᱩᱠᱩ ᱡᱮ ᱚᱞᱪᱤᱠᱤ ᱵᱤᱨᱳᱫᱷᱤ ᱢᱮᱱᱟᱜ ᱠᱚ, ᱱᱩᱠᱩ ᱫᱚ ᱮᱠᱟᱞᱛᱮ ᱥᱟᱱᱛᱷᱟᱞ ᱯᱟᱨᱜᱟᱱᱟ ᱚᱞᱪᱤᱠᱤ ᱵᱟᱝ ᱞᱟᱹᱜᱩ ᱦᱚᱪᱚ ᱯᱷᱤᱨᱟᱠ ᱨᱮ ᱢᱮᱱᱟᱜ ᱠᱚᱣᱟ, ᱵᱟᱠᱚ ᱞᱟᱹᱜᱩ ᱦᱚᱪᱚᱣᱟᱜᱼᱟ᱾ ᱟᱫᱚ ᱤᱧᱟᱹᱝ ᱢᱮᱱ ᱨᱮᱭᱟᱜ ᱢᱚᱛᱞᱚᱵ ᱫᱚ ᱠᱟᱱᱟ, ᱟᱯᱮ ᱫᱚ ᱠᱳᱭ ᱡᱳᱨ ᱡᱩᱞᱩᱢ ᱫᱚ ᱵᱟᱝ ᱠᱟᱱᱟ ᱵᱚᱭᱦᱟ᱾ ᱟᱯᱮ ᱡᱟᱦᱟᱸᱴᱟᱜ ᱞᱤᱯᱤ ᱛᱮᱜᱮ ᱯᱮ ᱚᱞᱚᱜ ᱯᱟᱲᱦᱟᱜ, ᱚᱱᱟ ᱞᱟᱹᱜᱤᱫ ᱫᱚ ᱠᱳᱭ ᱡᱳᱨ ᱡᱩᱞᱩᱢ ᱵᱟᱝ ᱠᱟᱱᱟ᱾ ᱢᱮᱱᱠᱷᱟᱱ ᱡᱟᱦᱟᱸᱭ ᱦᱚᱲ ᱚᱞᱪᱤᱠᱤ ᱛᱮ ᱥᱮᱪᱮᱫᱚᱜ ᱮ ᱧᱟᱢ ᱠᱟᱱ ᱠᱷᱟᱱ, ᱩᱱᱤ ᱫᱚ ᱵᱟᱢ ᱛᱚᱢ ᱡᱟᱸᱜᱮ ᱫᱟᱨᱟᱢ ᱫᱟᱲᱮᱭᱟᱭᱟ, ᱟᱨ ᱩᱱᱤ ᱦᱚᱸ ᱟᱢ ᱫᱚ ᱵᱟᱢ ᱢᱟᱱᱟ ᱫᱟᱲᱮᱭᱟᱭᱟ ᱡᱮ ᱟᱢ ᱚᱞᱪᱤᱠᱤ ᱟᱞᱚᱢ ᱪᱮᱫᱚᱜᱼᱟ᱾ ᱟᱨᱮ ᱵᱷᱟᱭ, ᱱᱚᱣᱟ ᱫᱚ ᱡᱷᱟᱲᱠᱷᱚᱸᱰ ᱥᱚᱨᱠᱟᱨ ᱱᱟᱭᱤ ᱥᱤᱠᱪᱷᱟ ᱱᱤᱛᱤ ᱠᱮ ᱛᱟᱦᱟᱛ ᱯᱚᱭᱞᱟ ᱠᱞᱟᱥ ᱠᱷᱚᱱ ᱯᱟᱸᱪᱣᱟ ᱠᱞᱟᱥ ᱨᱮᱱ ᱜᱤᱫᱽᱨᱟᱹ ᱞᱟᱹᱜᱤᱫ ᱯᱷᱤᱞᱦᱟᱞ ᱫᱚ ᱚᱞᱪᱤᱠᱤ ᱞᱟᱹᱜᱩᱭᱮ ᱧᱟᱢ ᱠᱟᱱᱟ, ᱩᱱᱠᱩᱭ ᱪᱮᱫ ᱟᱠᱚᱣᱟ᱾ ᱢᱮᱱᱠᱷᱟᱱ ᱟᱯᱮ ᱱᱚᱣᱟ ᱨᱮ ᱨᱚᱲᱟ ᱯᱮ ᱡᱮ ᱯᱮ ᱟᱴᱠᱟᱣ ᱮᱫᱟ, ᱱᱚᱣᱟ ᱠᱟᱨᱚᱱ ᱛᱮ ᱛᱮᱦᱮᱧ ᱥᱟᱱᱛᱷᱟᱞ ᱥᱚᱢᱟᱡᱽ ᱦᱟᱹᱴᱤᱧᱚᱜ ᱠᱟᱱᱟ, ᱱᱚᱣᱟ ᱫᱚ ᱠᱟᱹᱦᱤ ᱱᱟ ᱠᱟᱹᱦᱤ ᱟᱵᱚ ᱥᱟᱱᱛᱷᱟᱞ ᱥᱚᱢᱟᱡᱽ ᱵᱤᱪ ᱨᱮ ᱟᱹᱰᱤ ᱢᱟᱨᱟᱝ ᱜᱷᱟᱴᱟ ᱢᱮᱱᱟᱜᱼᱟ᱾ ᱡᱟᱦᱟᱸᱭ ᱜᱟᱭᱨ ᱥᱟᱱᱛᱷᱟᱞ ᱢᱮᱱᱟᱜ ᱠᱚ, ᱩᱱᱠᱩ ᱠᱚ ᱧᱮᱧᱮᱞ ᱠᱟᱱᱟ ᱟᱵᱚ ᱵᱤᱪ ᱨᱮ ᱚᱠᱟ ᱪᱤᱠᱤ ᱞᱮᱠᱟᱛᱮ ᱠᱷᱟᱹᱯᱟᱹᱨᱤᱭᱟᱹ ᱪᱟᱞᱟᱜ ᱠᱟᱱ, ᱩᱱᱠᱩ ᱠᱚ ᱞᱟᱸᱫᱟᱣ ᱮᱫᱟ᱾ ᱜᱟᱭᱨ ᱥᱟᱱᱛᱷᱟᱞᱤ ᱡᱟᱦᱟᱸᱭ ᱫᱚ ᱱᱚᱣᱟ ᱪᱤᱠᱤ ᱥᱟᱞᱟᱜ ᱠᱳᱭ ᱞᱮᱱᱟ ᱫᱮᱱᱟ ᱵᱟᱹᱱᱩᱜ ᱛᱟᱭ, ᱩᱱᱠᱩ ᱟᱵᱚ ᱠᱚ ᱞᱟᱸᱫᱟ ᱟᱵᱚᱱ ᱠᱟᱱᱟ᱾ ᱮᱱᱦᱚᱸ ᱥᱟᱱᱛᱷᱟᱞ ᱯᱟᱨᱜᱟᱱᱟ ᱨᱮᱱ ᱠᱤᱪᱷᱩ ᱜᱟᱱ ᱚᱞᱪᱤᱠᱤ ᱵᱤᱨᱳᱫᱷᱤ ᱮᱠᱟᱞᱛᱮ ᱵᱩᱡᱷᱟᱹᱣ ᱞᱟᱹᱜᱤᱫ ᱵᱟᱝ ᱠᱚ ᱛᱮᱭᱟᱨᱚᱜ ᱠᱟᱱᱟ᱾ ᱟᱨᱮ ᱵᱷᱟᱭ, ᱟᱯᱮ ᱫᱚ ᱡᱚᱵᱚᱨᱡᱚᱥᱛᱤ ᱫᱚ ᱚᱞᱪᱤᱠᱤ ᱫᱚ ᱚᱠᱚᱭ ᱦᱚᱸ ᱵᱟᱝ ᱪᱮᱫ ᱦᱚᱪᱚᱭᱮᱫ ᱯᱮᱭᱟ, ᱢᱮᱱᱠᱷᱟᱱ ᱡᱟᱦᱟᱸᱭ ᱚᱞᱪᱤᱠᱤ ᱛᱮ ᱪᱮᱫᱚᱜ ᱠᱚ ᱧᱟᱢ ᱠᱟᱱᱟ ᱟᱨ ᱩᱱᱠᱩ ᱦᱚᱸᱯᱮ ᱡᱟᱸᱜᱮ ᱫᱟᱨᱟᱢᱮᱫ ᱠᱚᱣᱟ, ᱱᱚᱣᱟ ᱫᱚ ᱮᱠᱟᱞ ᱜᱟᱞᱟᱛ ᱜᱮᱭᱟ᱾ ᱟᱢ ᱫᱚ ᱡᱚᱵᱚᱨᱡᱚᱥᱛᱤ ᱫᱚ ᱚᱠᱚᱭ ᱦᱚᱸ ᱵᱟᱭ ᱪᱮᱫ ᱟᱢ ᱠᱟᱱᱟ᱾ ᱟᱨ ᱟᱯᱮ ᱱᱚᱣᱟ ᱮᱠᱟᱞ ᱛᱮᱯᱮ ᱢᱮᱱᱫᱟ ᱟᱞᱮ ᱥᱟᱱᱛᱷᱟᱞ ᱯᱟᱨᱜᱟᱱᱟ ᱨᱮ ᱵᱟᱞᱮ ᱞᱟᱹᱜᱩ ᱦᱚᱪᱚᱣᱟᱜᱼᱟ᱾ ᱪᱮᱫ ᱱᱚᱣᱟ ᱫᱚ ᱟᱯᱮᱭᱟᱜ ᱨᱟᱝᱫᱟᱨᱤ ᱵᱟᱝ ᱠᱟᱱᱟ ᱥᱮ ᱪᱮᱫ? ᱱᱚᱣᱟ ᱟᱯᱮ ᱢᱟ ᱨᱟᱝᱵᱟᱡᱽ ᱞᱮᱠᱟ ᱯᱮ ᱢᱮᱱᱮᱫ ᱠᱟᱱ ᱵᱟᱞᱮ ᱞᱟᱹᱜᱩ ᱦᱚᱪᱚᱣᱟᱜᱼᱟ᱾ ᱡᱟᱦᱟᱸᱭ ᱥᱟᱸᱜᱮ ᱥᱟᱱᱛᱷᱟᱞ ᱢᱮᱱᱟᱜ ᱠᱚ, ᱩᱱᱠᱩ ᱢᱟ ᱫᱮᱣᱱᱟᱜᱽᱨᱤ ᱥᱮ ᱨᱳᱢᱟᱱ ᱵᱟᱝ ᱪᱚᱠᱚ ᱵᱤᱨᱳᱫᱷᱮᱫ ᱠᱟᱱ, ᱟᱨ ᱟᱯᱮ ᱡᱚᱵᱚᱨᱡᱚᱥᱛᱤ ᱯᱮ ᱚᱞᱪᱤᱠᱤ ᱵᱤᱨᱳᱫᱷ ᱨᱮᱯᱮ ᱞᱟᱜᱟᱣ ᱠᱟᱱᱟ᱾ ᱵᱟᱯᱮ ᱠᱩᱥᱤᱭᱟᱜ ᱠᱟᱱᱟ, ᱠᱳᱭ ᱵᱟᱛ ᱵᱟᱹᱱᱩᱜᱼᱟ, ᱚᱠᱟᱴᱟᱜ ᱞᱤᱯᱤ ᱛᱮ ᱯᱟᱲᱦᱟᱜ ᱯᱮ ᱧᱟᱢ ᱠᱟᱱᱟ, ᱚᱱᱟ ᱛᱮᱜᱮ ᱯᱟᱲᱦᱟᱜ ᱯᱮᱥᱮ᱾ ᱢᱮᱱᱠᱷᱟᱱ ᱡᱟᱦᱟᱸᱭ ᱦᱚᱲ ᱚᱞᱪᱤᱠᱤ ᱛᱮ ᱯᱟᱲᱦᱟᱜ ᱮ ᱧᱟᱢ ᱠᱟᱱᱟ, ᱩᱱᱤ ᱦᱚᱸᱢ ᱨᱚᱠᱟᱣᱮᱭᱟ, ᱱᱚᱣᱟ ᱫᱚ ᱴᱷᱤᱠ ᱫᱚ ᱵᱟᱝ ᱦᱩᱭ ᱫᱟᱲᱮᱭᱟᱜᱼᱟ᱾ ᱱᱚᱣᱟ ᱡᱚᱵᱚᱨᱡᱚᱥᱛᱤ ᱫᱚ ᱵᱟᱝ ᱪᱟᱞᱟᱜ ᱛᱟᱯᱮᱭᱟ᱾ ᱡᱷᱟᱲᱠᱷᱚᱸᱰ ᱥᱚᱨᱠᱟᱨ ᱚᱠᱟ ᱚᱞᱪᱤᱠᱤ ᱛᱮ ᱠᱤᱛᱟᱹᱵᱮ ᱪᱷᱟᱯᱟᱣ ᱟᱠᱟᱫᱼᱟ ᱱᱤᱛᱚᱜ ᱯᱨᱟᱭᱢᱟᱨᱤ ᱞᱮᱵᱮᱞ ᱨᱮᱭᱟᱜ, ᱚᱱᱟ ᱫᱚᱭ ᱞᱟᱹᱜᱩᱭ ᱜᱮᱭᱟ᱾ ᱟᱨ ᱟᱯᱮ ᱡᱚᱵᱚᱨᱡᱚᱥᱛᱤ ᱯᱮ ᱢᱮᱱ ᱠᱟᱱᱟ ᱡᱮ ᱡᱷᱟᱲᱠᱷᱚᱸᱰ ᱨᱮ ᱚᱞᱪᱤᱠᱤ ᱵᱟᱞᱮ ᱞᱟᱹᱜᱩ ᱦᱚᱪᱚᱣᱟᱜᱼᱟ, ᱥᱟᱱᱛᱷᱟᱞ ᱯᱟᱨᱜᱟᱱᱟ ᱨᱮ ᱵᱟᱞᱮ ᱞᱟᱹᱜᱩ ᱦᱚᱪᱚᱣᱟᱜᱼᱟ᱾ ᱟᱯᱮ ᱫᱚ ᱚᱠᱚᱭ ᱡᱚᱵᱚᱨᱡᱚᱥᱛᱤ ᱯᱟᱲᱦᱟᱣ ᱦᱚᱪᱚᱭᱮᱫ ᱯᱮᱭᱟ? ᱢᱮᱱᱠᱷᱟᱱ ᱡᱟᱦᱟᱸᱭ ᱥᱟᱸᱜᱮ ᱥᱟᱱᱛᱷᱟᱞ ᱢᱮᱱᱟᱜ ᱠᱚ, ᱩᱱᱠᱩ ᱛᱚ ᱚᱞᱪᱤᱠᱤ ᱠᱚ ᱪᱮᱫ ᱞᱟᱹᱜᱤᱫᱚᱜ ᱠᱟᱱᱟ᱾ ᱟᱵᱮ ᱫᱩᱢᱠᱟ ᱨᱮ ᱚᱠᱟ ᱚᱞᱪᱤᱠᱤ ᱛᱮ ᱚᱞ ᱞᱮᱱ ᱨᱮᱞᱣᱮ ᱥᱴᱮᱥᱚᱱ ᱨᱮ, ᱚᱱᱟ ᱡᱚᱵᱚᱨᱡᱚᱥᱛᱤ ᱯᱮ ᱢᱮᱴᱟᱣ ᱠᱮᱫᱟ᱾ ᱟᱯᱮ ᱞᱮᱠᱟᱱ ᱜᱟᱫᱫᱟᱨ ᱫᱚ ᱚᱠᱚᱭ ᱢᱮᱱᱟᱜ ᱠᱚᱣᱟ? ᱛᱚ ᱟᱯᱮ ᱚᱠᱟ ᱯᱮ ᱚᱞ ᱮᱫᱟ ᱥᱟᱭᱤᱱ ᱵᱳᱨᱰ ᱨᱮ, ᱚᱱᱟ ᱚᱞᱪᱤᱠᱤ ᱢᱮᱴᱟᱣ ᱠᱟᱛᱮ, ᱚᱱᱟ ᱢᱟ ᱨᱮᱞᱣᱮ ᱵᱤᱵᱷᱟᱜᱽ ᱵᱟᱞᱟ ᱠᱚ ᱢᱮᱴᱟᱣ ᱠᱮᱫ ᱛᱟᱯᱮ᱾ ᱚᱠᱚᱨ ᱛᱟᱦᱮᱸ ᱞᱮᱱᱟ ᱚᱱᱟ ᱦᱚᱸ? ᱟᱯᱮᱭᱟᱜ ᱚᱞ ᱚᱠᱚᱨ ᱛᱟᱦᱮᱸ ᱞᱮᱱᱟ? ᱟᱨ ᱡᱟᱦᱟᱸ ᱚᱞᱪᱤᱠᱤ ᱠᱚ ᱚᱞ ᱦᱚᱪᱚ ᱞᱮᱫᱟ, ᱩᱱᱠᱩ ᱢᱟ ᱨᱮᱞᱣᱮ ᱵᱤᱵᱷᱟᱜᱽ ᱦᱚᱛᱮᱛᱮ ᱚᱱᱟ ᱢᱟ ᱚᱞ ᱞᱮᱱ᱾ ᱚᱱᱟ ᱫᱚ ᱟᱠᱚ ᱢᱚᱱᱮ ᱛᱮ ᱵᱟᱠᱚ ᱚᱞ ᱠᱟᱜᱼᱟ ᱛᱚ, ᱚᱱᱟ ᱵᱤᱵᱷᱟᱜᱽ ᱜᱮ ᱚᱞ ᱦᱚᱪᱚ ᱞᱮᱫᱟ, ᱚᱱᱟ ᱨᱮᱞᱣᱮ ᱵᱤᱵᱷᱟᱜᱽ ᱜᱮ ᱚᱞ ᱦᱚᱪᱚ ᱞᱮᱫᱟ᱾ ᱟᱨ ᱟᱯᱮ ᱢᱟ ᱡᱚᱵᱚᱨᱡᱚᱥᱛᱤ ᱯᱮ ᱢᱮᱴᱟᱣ ᱠᱮᱫ, ᱚᱱᱟ ᱦᱚᱸ ᱧᱤᱫᱟᱹ ᱪᱟᱞᱟᱣ ᱠᱟᱛᱮ ᱯᱮ ᱢᱮᱴᱟᱣ ᱠᱟᱱᱟ ᱡᱚᱵᱚᱨᱡᱚᱥᱛᱤ᱾ ᱩᱱᱟᱹᱜ ᱟᱯᱮᱭᱟᱜ ᱡᱮ ᱚᱠᱟ ᱩᱫᱽᱫᱮᱥ ᱢᱮᱱᱟᱜ ᱛᱟᱯᱮᱭᱟ, ᱚᱱᱟ ᱫᱚ ᱠᱷᱟᱭᱨ ᱵᱟᱝ ᱯᱩᱨᱟᱹᱜ ᱛᱟᱯᱮᱭᱟ᱾ ᱡᱟᱦᱟᱸ ᱛᱤᱱᱟᱹᱜ ᱯᱮ ᱵᱤᱨᱳᱫᱷ ᱚᱞᱪᱤᱠᱤ, ᱚᱞᱪᱤᱠᱤ ᱵᱤᱨᱳᱫᱷ ᱠᱟᱛᱮ ᱫᱚ ᱟᱯᱮ ᱫᱚ ᱵᱟᱝ ᱯᱮ ᱨᱚᱠᱟᱣ ᱫᱟᱲᱮᱭᱟᱜᱼᱟ ᱚᱞᱪᱤᱠᱤ ᱫᱚ᱾ ᱚᱞᱪᱤᱠᱤ ᱫᱚ ᱱᱤᱛᱚᱜ ᱫᱚ ᱯᱷᱟᱹᱭᱞᱟᱹᱣ ᱪᱩᱠᱟᱹᱣ ᱮᱱᱟ᱾ ᱟᱯᱮ ᱱᱤᱛ ᱮᱱ ᱦᱚᱸᱯᱮ ᱢᱮᱢᱮᱱ ᱠᱟᱱᱟ ᱚᱞᱪᱤᱠᱤ ᱚᱵᱳᱭᱜᱟᱱᱤᱠ ᱜᱮᱭᱟ᱾ ᱛᱚ ᱟᱯᱮ ᱞᱮᱠᱟᱱ ᱛᱷᱮᱛᱷᱲᱟᱦᱟ ᱦᱚᱲ ᱫᱚ ᱚᱠᱚᱭ ᱢᱮᱱᱟᱜ ᱠᱚᱣᱟ? ᱟᱯᱮ ᱛᱷᱮᱛᱷᱲᱟᱦᱟ ᱞᱮᱠᱟ ᱡᱮ ᱯᱮ ᱨᱚᱲ ᱠᱟᱱᱟ, ᱚᱞᱪᱤᱠᱤ ᱚᱵᱳᱭᱜᱟᱱᱤᱠ ᱜᱮᱭᱟ, ᱵᱟᱝ ᱚᱞᱚᱜ ᱠᱟᱱᱟ ᱥᱟᱱᱛᱷᱟᱞᱤ᱾ ᱟᱨᱮ ᱛᱷᱮᱛᱷᱲᱟᱦᱟ, ᱟᱯᱮ ᱫᱚ ᱡᱚᱵᱚᱨᱡᱚᱥᱛᱤ ᱫᱚ ᱚᱠᱚᱭ ᱦᱚᱸ ᱵᱟᱝ ᱪᱮᱫ ᱦᱚᱪᱚᱭᱮᱫ ᱯᱮᱭᱟ᱾ ᱟᱨ ᱡᱟᱦᱟᱸ ᱛᱤᱱᱟᱹᱜ ᱯᱮ ᱠᱩᱛᱷᱟᱹᱜ ᱨᱮᱦᱚᱸ, ᱚᱞᱪᱤᱠᱤ ᱫᱚ ᱵᱟᱯᱮ ᱨᱚᱠᱟᱣ ᱫᱟᱲᱮᱭᱟᱜᱼᱟ᱾ ᱱᱚᱣᱟ ᱫᱚ ᱠᱞᱤᱭᱟᱨ ᱜᱮᱭᱟ᱾ ᱚᱞᱪᱤᱠᱤ ᱫᱚ ᱱᱤᱛ ᱯᱩᱨᱟᱹ ᱵᱷᱟᱨᱚᱛ ᱫᱤᱥᱚᱢ ᱨᱮ ᱯᱷᱟᱹᱭᱞᱟᱹᱣ ᱪᱩᱠᱟᱹᱣ ᱮᱱᱟ᱾ ᱚᱞᱪᱤᱠᱤ ᱦᱟᱨ ᱡᱟᱭᱜᱟ ᱨᱮ ᱟᱭᱟᱜ ᱡᱟᱭᱜᱟᱭ ᱧᱟᱢ ᱴᱷᱤᱠ ᱠᱮᱫᱟᱭ᱾ ᱯᱩᱨᱟᱹ ᱵᱷᱟᱨᱚᱛ ᱫᱤᱥᱚᱢ ᱨᱮᱱ ᱦᱚᱲ ᱚᱞᱪᱤᱠᱤ ᱠᱚ ᱟᱸᱜᱚᱪ ᱴᱷᱤᱠ ᱠᱮᱫᱟ᱾ ᱟᱯᱮ ᱡᱚᱵᱚᱨᱡᱚᱥᱛᱤ ᱯᱮ ᱢᱮᱢᱮᱱ ᱠᱟᱱᱟ ᱚᱞᱪᱤᱠᱤ ᱵᱟᱹᱲᱤᱡ ᱜᱮᱭᱟ, ᱚᱞᱪᱤᱠᱤ ᱚᱵᱳᱭᱜᱟᱱᱤᱠ ᱜᱮᱭᱟ, ᱡᱚᱵᱚᱨᱡᱚᱥᱛᱤ ᱯᱮ ᱢᱮᱢᱮᱱ ᱠᱟᱱᱟ ᱯᱮ᱾ ᱟᱨ ᱚᱱᱟ ᱫᱚ ᱵᱟᱯᱮ ᱥᱟᱵᱤᱛ ᱫᱟᱲᱮᱭᱟᱜ ᱠᱟᱱᱟ᱾ ᱟᱯᱮᱭᱟᱜ ᱩᱱᱟᱹᱜ ᱫᱟᱢ ᱟᱜᱟᱨ ᱢᱮᱱᱟᱜᱼᱟ ᱚᱞᱪᱤᱠᱤ ᱚᱵᱳᱭᱜᱟᱱᱤᱠ ᱥᱟᱵᱤᱛ ᱨᱮᱭᱟᱜ, ᱡᱟᱦᱟᱸ ᱨᱮᱠᱚ ᱦᱚᱦᱚ ᱟᱯᱮ ᱠᱟᱱᱟ ᱰᱤᱵᱮᱴ ᱞᱟᱹᱜᱤᱫ, ᱚᱸᱰᱮ ᱪᱮᱫᱟᱜ ᱵᱟᱯᱮ ᱪᱟᱞᱟᱜ ᱠᱟᱱᱟ? ᱥᱳᱥᱟᱞ ᱢᱤᱰᱤᱭᱟ ᱨᱮ ᱵᱷᱳᱜ ᱠᱟᱛᱮ ᱫᱚ ᱪᱮᱫ ᱦᱚᱸ ᱵᱟᱝ ᱦᱩᱭᱩᱜᱼᱟ᱾ ᱟᱨ ᱱᱚᱝᱠᱟ ᱛᱮᱫᱚ ᱟᱵᱚ ᱥᱟᱱᱛᱟᱞ ᱵᱤᱪ ᱨᱮᱜᱮ ᱵᱚᱱ ᱛᱟᱯᱟᱢᱚᱜᱼᱟ, ᱱᱚᱣᱟ ᱫᱚ ᱜᱟᱨᱮᱱᱴᱤ ᱜᱮᱭᱟ᱾ ᱡᱩᱫᱤ ᱵᱟᱯᱮ ᱛᱷᱤᱨᱚᱜᱼᱟ, ᱛᱚᱵᱮ ᱱᱤᱥᱪᱤᱛ ᱜᱮᱭᱟ ᱥᱟᱱᱛᱟᱞ ᱥᱟᱱᱛᱟᱞ ᱵᱚᱱ ᱛᱟᱯᱟᱢᱟ᱾ ᱱᱩᱠᱥᱟᱱ ᱫᱚ ᱦᱩᱭᱩᱜᱼᱟ, ᱚᱱᱟ ᱫᱚ ᱵᱟᱲᱟᱭ ᱜᱮᱭᱟ ᱯᱮ, ᱛᱟᱯᱟᱢ ᱞᱮᱱᱠᱷᱟᱱ ᱪᱮᱫ ᱱᱩᱠᱥᱟᱱ ᱦᱩᱭᱩᱜᱼᱟ᱾ ᱢᱮᱱᱠᱷᱟᱱ ᱱᱤᱭᱟᱹ ᱢᱮᱱᱟᱜᱼᱟ ᱥᱟᱸᱜᱮ ᱥᱟᱱᱛᱷᱟᱞᱟᱜ ᱚᱠᱟ ᱤᱪᱪᱷᱟ ᱢᱮᱱᱟᱜᱼᱟ ᱚᱞᱪᱤᱠᱤ, ᱚᱱᱟ ᱫᱚ ᱵᱟᱯᱮ ᱨᱚᱠᱟᱣ ᱫᱟᱲᱮᱭᱟᱜᱼᱟ᱾ ᱟᱯᱮ ᱡᱟᱦᱟᱸ ᱛᱤᱱᱟᱹᱜ ᱯᱮ ᱫᱚᱱ ᱠᱩᱪᱚᱲ, ᱚᱞᱪᱤᱠᱤ ᱫᱚ ᱡᱷᱟᱲᱠᱷᱚᱸᱰ ᱨᱮ ᱞᱟᱹᱜᱩᱜ ᱜᱮᱭᱟ ᱟᱨ ᱞᱟᱹᱜᱩ ᱠᱟᱛᱮ ᱜᱮ ᱛᱟᱦᱮᱱᱟ᱾ ᱟᱨ ᱠᱤᱛᱟᱹᱵ ᱦᱚᱸ ᱡᱷᱟᱲᱠᱷᱚᱸᱰ ᱥᱚᱨᱠᱟᱨᱮ ᱪᱷᱟᱯᱟᱣ ᱟᱠᱟᱫ ᱜᱮᱭᱟ ᱠᱩᱪ ᱠᱤᱛᱟᱹᱵ, ᱯᱨᱟᱭᱢᱟᱨᱤ ᱞᱮᱵᱮᱞ ᱨᱮ ᱱᱤᱛᱚᱜ ᱮᱦᱚᱵ ᱮᱫᱟᱭ᱾ ᱤᱱᱟᱹ ᱠᱟᱛᱮ ᱫᱷᱤᱨᱮ ᱫᱷᱤᱨᱮ ᱛᱮ ᱪᱮᱛᱟᱱ ᱞᱮᱵᱮᱞ ᱥᱮᱫ ᱦᱚᱸ ᱱᱚᱣᱟ ᱯᱟᱲᱦᱟᱣ ᱦᱩᱭᱩᱜᱼᱟ᱾ ᱢᱮᱱᱠᱷᱟᱱ ᱟᱯᱮ ᱢᱟ ᱱᱤᱛ ᱨᱮᱜᱮ ᱯᱮ ᱵᱤᱨᱳᱫᱷ ᱯᱮ ᱫᱷᱩᱨᱟᱹᱣ ᱮᱱᱟ᱾ ᱟᱨᱮ ᱵᱷᱟᱭ, ᱟᱯᱮ ᱵᱟᱯᱮ ᱠᱩᱥᱤᱭᱟᱜ ᱠᱟᱱᱟ, ᱠᱳᱭ ᱵᱟᱛ ᱵᱟᱹᱱᱩᱜᱼᱟ, ᱟᱯᱮ ᱫᱚ ᱚᱠᱟᱴᱟᱜ ᱞᱤᱯᱤ ᱛᱮ ᱯᱟᱲᱦᱟᱜ ᱯᱮ ᱢᱮᱱᱫᱟ, ᱚᱱᱟᱛᱮ ᱯᱟᱲᱦᱟᱜ ᱯᱮ ᱥᱮ᱾ ᱟᱫᱚ ᱡᱟᱦᱟᱸᱭ ᱵᱚᱭᱦᱟ ᱯᱟᱲᱦᱟᱜ ᱠᱚ ᱧᱟᱢ ᱠᱟᱱᱟ ᱚᱞᱪᱤᱠᱤ ᱛᱮ ᱟᱨ ᱩᱱᱠᱩ ᱯᱮ ᱡᱟᱸᱜᱮ ᱫᱟᱨᱟᱢᱮᱫ ᱠᱚᱣᱟ, ᱱᱚᱣᱟ ᱛᱤᱥ ᱦᱚᱸ ᱠᱟᱹᱵᱷᱤ ᱵᱟᱠᱚ ᱵᱟᱨᱫᱟᱥᱟ, ᱚᱠᱚᱭ ᱦᱚᱸ ᱵᱟᱠᱚ ᱵᱟᱨᱫᱟᱥᱟ ᱱᱚᱣᱟ ᱫᱚ᱾ ᱟᱯᱮ ᱱᱤᱛᱚᱜ ᱚᱠᱟ ᱚᱞᱪᱤᱠᱤ ᱵᱤᱨᱳᱫᱷ ᱯᱮ ᱫᱷᱩᱨᱟᱹᱣ ᱠᱟᱱᱟ, ᱱᱚᱣᱟ ᱫᱚ ᱛᱤᱥ ᱦᱚᱸ ᱵᱟᱝ ᱥᱟᱠᱥᱮᱥᱚᱜ ᱛᱟᱯᱮᱭᱟ᱾ ᱚᱞᱪᱤᱠᱤ ᱫᱚ ᱡᱟᱭᱡᱩᱜᱽ ᱛᱟᱦᱮᱱᱟ, ᱡᱟᱵ ᱛᱟᱠ ᱱᱚᱣᱟ ᱫᱷᱟᱹᱨᱛᱤ ᱯᱩᱨᱤ ᱛᱟᱦᱮᱱᱟ, ᱛᱟᱵ ᱛᱟᱠ ᱚᱞᱪᱤᱠᱤ ᱱᱚᱰᱮ ᱡᱤᱱᱫᱟᱵᱟᱫ ᱛᱟᱦᱮᱱᱟ᱾ ᱚᱞᱪᱤᱠᱤ ᱫᱚ ᱚᱠᱚᱭ ᱦᱚᱸ ᱵᱟᱭ ᱨᱚᱠᱟᱣ ᱫᱟᱲᱮᱭᱟᱜᱼᱟ᱾ ᱱᱤᱛ ᱫᱚ ᱚᱞᱪᱤᱠᱤ ᱫᱚ ᱥᱟᱱᱛᱷᱟᱞ ᱠᱚᱣᱟᱜ ᱯᱟᱦᱪᱟᱱ ᱦᱩᱭ ᱪᱩᱠᱟᱹᱣ ᱠᱟᱱᱟ᱾ ᱟᱨ ᱟᱯᱮ ᱡᱟᱦᱟᱸᱭ ᱚᱞᱪᱤᱠᱤ ᱠᱚ ᱠᱩᱥᱤᱭᱟᱜ ᱠᱟᱱᱟ, ᱩᱱᱠᱩ ᱵᱩᱜᱲᱤ ᱯᱮ ᱢᱮᱛᱟᱣ ᱠᱚ ᱠᱟᱱᱟ᱾ ᱪᱮᱫ ᱟᱯᱮ ᱫᱚ ᱟᱹᱰᱤ ᱢᱟᱨᱟᱝ ᱵᱤᱫᱽᱣᱟᱱ ᱯᱮ ᱞᱮᱠᱷᱟᱜ ᱠᱟᱱᱟ ᱛᱚ? ᱟᱹᱰᱤ ᱢᱟᱨᱟᱝ ᱵᱤᱫᱽᱣᱟᱱ ᱯᱮ ᱞᱮᱠᱷᱟᱜ ᱠᱟᱱᱟ ᱛᱚ? ᱚᱱᱟ ᱟᱯᱮᱭᱟᱜ ᱡᱮ ᱵᱤᱫᱽᱣᱟᱱ ᱜᱤᱨᱤ ᱫᱚ ᱟᱯᱮᱭᱟᱜ ᱫᱚᱦᱚ ᱠᱟᱜ ᱯᱮ ᱯᱟᱠᱷᱟ ᱨᱮ᱾ ᱟᱯᱮ ᱵᱩᱜᱲᱤ ᱢᱮᱱ ᱠᱟᱛᱮ ᱡᱮ ᱥᱟᱸᱜᱮ ᱥᱟᱱᱛᱷᱟᱞ ᱯᱮ ᱱᱤᱪᱟ ᱯᱮ ᱫᱮᱠᱷᱟᱣ ᱠᱚ ᱠᱟᱱᱟ, ᱪᱮᱫ ᱯᱮ ᱟᱯᱮ ᱯᱮ ᱦᱩᱫᱤᱥᱚᱜ ᱠᱟᱱᱟ ᱵᱚᱞᱮ ᱟᱞᱮ ᱫᱚ ᱟᱹᱰᱤ ᱢᱟᱨᱟᱝ ᱵᱤᱫᱽᱣᱟᱱ ᱠᱟᱱᱟᱞᱮ? ᱱᱚᱝᱠᱟ ᱛᱮᱫᱚ ᱠᱷᱟᱹᱞᱤ ᱠᱷᱟᱹᱯᱟᱹᱨᱤᱭᱟᱹ ᱜᱮ ᱯᱟᱭᱫᱟᱜᱼᱟ, ᱟᱨ ᱮᱴᱟᱜᱟᱜ ᱫᱚ ᱪᱮᱫ ᱦᱚᱸ ᱵᱟᱝ᱾ ᱥᱟᱱᱛᱷᱟᱞ ᱥᱟᱱᱛᱷᱟᱞ ᱵᱤᱪ ᱨᱮᱜᱮ ᱵᱮᱱᱮ ᱵᱟᱹᱭᱨᱤ ᱯᱟᱭᱫᱟᱜᱼᱟ, ᱟᱨ ᱯᱟᱭᱫᱟ ᱪᱩᱠᱟᱹᱣ ᱟᱠᱟᱱ ᱜᱮᱭᱟ ᱱᱤᱛᱚᱜ ᱢᱟ᱾ ᱡᱮᱞᱮᱠᱟ ᱟᱯᱮ ᱯᱮ ᱠᱟᱹᱢᱤᱭᱮᱫᱟ ᱵᱟᱝ, ᱱᱤᱛᱚᱜ ᱥᱟᱱᱛᱷᱟᱞ ᱥᱟᱱᱛᱷᱟᱞ ᱵᱤᱪ ᱨᱮᱜᱮ ᱵᱮᱱᱮ ᱵᱟᱹᱭᱨᱤ ᱯᱟᱭᱫᱟ ᱠᱮᱫᱟ ᱯᱮ ᱟᱯᱮ᱾ ᱟᱨᱮ ᱵᱷᱟᱭ, ᱟᱯᱮ ᱫᱚ ᱡᱚᱵᱚᱨ ᱡᱚᱥᱛᱤ ᱫᱚ ᱚᱠᱚᱭ ᱦᱚᱸ ᱵᱟᱝ ᱪᱮᱫ ᱦᱚᱪᱚᱭᱮᱫ ᱯᱮᱭᱟ᱾ ᱟᱨ ᱡᱟᱦᱟᱸᱭ ᱠᱚ ᱪᱮᱫ ᱞᱟᱹᱜᱤᱫᱚᱜ ᱠᱟᱱᱟ, ᱩᱱᱠᱩ ᱯᱮ ᱨᱚᱠᱟᱣᱮᱫ ᱠᱚᱣᱟ᱾ ᱱᱚᱣᱟ ᱫᱚ ᱚᱠᱚᱭ ᱵᱟᱨᱫᱟᱥᱟ? ᱱᱚᱣᱟ ᱫᱚ ᱛᱤᱥ ᱡᱤᱱᱫᱜᱤ ᱨᱮ ᱚᱠᱚᱭ ᱦᱚᱸ ᱵᱟᱠᱚ ᱵᱟᱨᱫᱟᱥᱟ᱾ ᱡᱮ ᱟᱯᱮᱭᱟᱜ ᱚᱠᱟ ᱥᱟᱱᱛᱷᱟᱞ ᱯᱟᱨᱜᱟᱱᱟ ᱨᱮᱱ ᱠᱤᱪᱷᱩ ᱜᱟᱱ ᱦᱚᱲ ᱢᱮᱱᱛᱮ ᱚᱞᱪᱤᱠᱤ ᱵᱚᱱᱫᱚᱜᱼᱟ, ᱱᱚᱣᱟ ᱛᱤᱥ ᱡᱤᱱᱫᱜᱤ ᱨᱮ ᱵᱟᱝ, ᱱᱚᱣᱟ ᱫᱚ ᱥᱚᱢᱵᱷᱚᱵ ᱵᱟᱝ ᱦᱩᱭ ᱫᱟᱲᱮᱭᱟᱜᱼᱟ᱾ ᱟᱯᱮ ᱵᱟᱯᱮ ᱠᱩᱥᱤᱭᱟᱜ ᱠᱟᱱᱟ, ᱚᱱᱟ ᱠᱟᱨᱚᱱ ᱛᱮ ᱱᱚᱰᱮ ᱡᱷᱟᱲᱠᱷᱚᱸᱰ ᱥᱚᱨᱠᱟᱨ ᱚᱞᱪᱤᱠᱤ ᱵᱟᱭ ᱞᱟᱹᱜᱩᱭᱟ᱾ ᱚᱞᱪᱤᱠᱤ ᱫᱚ ᱟᱭᱟᱜ ᱚᱫᱷᱤᱠᱟᱨ ᱠᱟᱱ ᱛᱟᱭᱟ᱾ ᱱᱚᱰᱮ ᱡᱟᱦᱟᱸ ᱚᱞᱪᱤᱠᱤ ᱠᱚ ᱪᱮᱫᱚᱜ ᱠᱚ ᱞᱟᱹᱜᱤᱫᱚᱜ ᱠᱟᱱᱟ, ᱩᱱᱠᱩᱣᱟᱜ ᱚᱫᱷᱤᱠᱟᱨ ᱠᱟᱱᱟ ᱚᱞᱪᱤᱠᱤ ᱛᱮ᱾ नई शिक्षा नीति 2020 के तहत ᱟᱯᱱᱟᱨ ᱡᱟᱱᱟᱢ ᱯᱟᱹᱨᱥᱤ ᱛᱮ ᱯᱟᱲᱦᱟᱜ ᱨᱮᱭᱟᱜ ᱚᱫᱷᱤᱠᱟᱨ ᱥᱚᱨᱠᱟᱨᱮ ᱮᱢ ᱟᱠᱟᱱᱟ᱾ ᱚᱱᱟ ᱞᱮᱠᱟ ᱛᱮᱜᱮ ᱯᱨᱟᱭᱢᱟᱨᱤ ᱞᱮᱵᱮᱞ ᱨᱮ ᱟᱯᱱᱟᱨ ᱡᱟᱱᱟᱢ ᱯᱟᱹᱨᱥᱤ ᱛᱮ ᱯᱟᱲᱦᱟᱜ ᱨᱮᱭᱟᱜ ᱥᱩᱵᱤᱫᱷᱟ ᱥᱚᱨᱠᱟᱨᱮ ᱮᱢᱚᱜ ᱠᱟᱱᱟ᱾ ᱟᱨ ᱚᱱᱟᱨᱮ ᱟᱯᱮ ᱨᱚᱲᱟ ᱯᱮ ᱟᱴᱠᱟᱣ ᱮᱫᱟ᱾ ᱯᱨᱟᱭᱢᱟᱨᱤ ᱞᱮᱵᱮᱞ ᱨᱮ ᱚᱞᱪᱤᱠᱤ ᱞᱟᱹᱜᱩᱭᱮᱫᱟ, ᱤᱱᱟᱹ ᱠᱟᱛᱮ ᱫᱷᱤᱨᱮ ᱫᱷᱤᱨᱮ ᱩᱪ ᱞᱮᱵᱮᱞ ᱨᱮᱦᱚᱸ ᱱᱚᱣᱟ ᱞᱟᱹᱜᱩᱜᱼᱟ᱾ ᱟᱯᱮ ᱪᱮᱪᱮᱫ ᱵᱟᱝ ᱢᱚᱱᱮᱭᱟᱯᱮ ᱠᱟᱱᱟ, ᱠᱳᱭ ᱵᱟᱛ ᱵᱟᱹᱱᱩᱜᱼᱟ᱾ ᱟᱯᱮ ᱨᱮᱱ ᱜᱤᱫᱽᱨᱟᱹ ᱟᱞᱚᱯᱮ ᱪᱮᱫ ᱠᱚᱣᱟ, ᱟᱞᱚᱯᱮ ᱪᱮᱫ ᱦᱚᱪᱚ ᱠᱚᱣᱟ᱾ ᱢᱮᱱᱠᱷᱟᱱ ᱡᱟᱦᱟᱸᱭ ᱥᱟᱸᱜᱮ ᱥᱟᱱᱛᱷᱟᱞ ᱢᱮᱱᱟᱜ ᱠᱚ, ᱩᱱᱠᱩ ᱚᱞᱪᱤᱠᱤ ᱪᱮᱫᱚᱜ ᱠᱚ ᱧᱟᱢ ᱠᱟᱱᱟ ᱟᱨ ᱩᱱᱠᱩ ᱯᱮ ᱡᱟᱸᱜᱮ ᱫᱟᱨᱟᱢᱮᱫ ᱠᱚᱣᱟ, ᱱᱚᱣᱟ ᱫᱚ ᱚᱠᱚᱭ ᱵᱟᱨᱫᱟᱥᱟ? ᱱᱚᱣᱟ ᱛᱤᱥ ᱦᱚᱸ ᱚᱠᱚᱭ ᱦᱚᱸ ᱵᱟᱠᱚ ᱵᱟᱨᱫᱟᱥᱟ᱾ ᱟᱨ ᱚᱞᱪᱤᱠᱤ ᱫᱚ ᱵᱟᱯᱮ ᱨᱚᱠᱟᱣ ᱫᱟᱲᱮᱭᱟᱜᱼᱟ, ᱱᱚᱣᱟ ᱫᱚ ᱠᱞᱤᱭᱟᱨ ᱵᱟᱛ ᱠᱟᱱᱟ᱾ ᱟᱨ ᱡᱩᱫᱤ ᱯᱮ ᱫᱚᱱᱟ, ᱛᱚ ᱛᱟᱯᱟᱢ ᱥᱤᱣᱟᱹᱭ ᱫᱚ ᱟᱨ ᱪᱮᱫ ᱦᱚᱸ ᱵᱟᱝ ᱦᱩᱭᱩᱜᱼᱟ᱾ ᱟᱯᱮ ᱡᱚᱵᱚᱨᱡᱚᱥᱛᱤ ᱯᱮ ᱢᱮᱢᱮᱱ ᱠᱟᱱᱟ ᱚᱞᱪᱤᱠᱤ ᱚᱵᱳᱭᱜᱟᱱᱤᱠ ᱜᱮᱭᱟ, ᱚᱵᱳᱭᱜᱟᱱᱤᱠ ᱜᱮᱭᱟ, ᱟᱨ ᱚᱱᱟ ᱫᱚ ᱵᱟᱯᱮ ᱥᱟᱵᱤᱛ ᱫᱟᱲᱮᱭᱟᱜ ᱠᱟᱱᱟ᱾ ᱡᱚᱵᱚᱨᱡᱚᱥᱛᱤ ᱠᱷᱟᱹᱞᱤ ᱯᱮ ᱵᱷᱚᱵᱷᱚᱜ ᱠᱟᱱᱟ ᱥᱳᱥᱟᱞ ᱢᱤᱰᱤᱭᱟ ᱨᱮ᱾ ᱰᱤᱵᱮᱴ ᱞᱟᱹᱜᱤᱫ ᱠᱚ ᱦᱚᱦᱚᱣᱟᱫ ᱯᱮ ᱛᱟᱦᱮᱱᱟ ᱩᱲᱤᱥᱥᱟ ᱨᱮ, ᱥᱩᱱᱫᱚᱨ ᱢᱳᱦᱚᱱᱮ ᱦᱚᱦᱚ ᱞᱮᱫᱟ, ᱪᱮᱫᱟᱜ ᱯᱮ ᱪᱟᱞᱟᱣ ᱞᱮᱱᱟ? ᱩᱱᱤ ᱟᱜᱟᱨ ᱟᱯᱮᱭᱟᱜ ᱩᱱᱟᱹᱜ ᱜᱮ ᱟᱯᱮ ᱵᱤᱫᱽᱣᱟᱱ ᱯᱮ ᱵᱮᱱᱟᱜ ᱯᱮ ᱧᱟᱢ ᱠᱟᱱᱟ, ᱛᱚ ᱚᱸᱰᱮ ᱪᱮᱫᱟᱜ ᱯᱮ ᱪᱟᱞᱟᱣ ᱞᱮᱱᱟ? ᱡᱚᱵᱚᱨᱡᱚᱥᱛᱤ ᱯᱮ ᱞᱟᱜᱟᱣ ᱠᱟᱱᱟ, ᱚᱞᱪᱤᱠᱤ ᱚᱵᱳᱭᱜᱟᱱᱤᱠ ᱜᱮᱭᱟ, ᱚᱵᱳᱭᱜᱟᱱᱤᱠ ᱜᱮᱭᱟ᱾ ᱟᱨᱮ ᱵᱷᱟᱭ, ᱟᱯᱮ ᱞᱟᱹᱜᱤᱫ ᱚᱵᱳᱭᱜᱟᱱᱤᱠᱟ, ᱢᱮᱱᱠᱷᱟᱱ ᱡᱚ ᱚᱠᱚᱭ ᱥᱟᱸᱜᱮ ᱥᱟᱱᱛᱷᱟᱞ ᱢᱮᱱᱟᱜ ᱠᱚ, ᱩᱱᱠᱩ ᱞᱟᱹᱜᱤᱫ ᱫᱚ ᱴᱷᱤᱠ ᱜᱮᱭᱟ᱾ ᱟᱯᱮ ᱟᱯᱱᱮ ᱟᱯ ᱨᱮ ᱢᱟᱨᱟᱝ ᱵᱤᱫᱽᱣᱟᱱ ᱯᱮ ᱞᱮᱠᱷᱟᱜ ᱠᱟᱱᱟ᱾ ᱟᱯᱮᱭᱟᱜ ᱢᱮᱱ ᱞᱮᱠᱟᱛᱮ ᱟᱯᱱᱮ ᱟᱯ ᱨᱮ ᱟᱯᱮ ᱫᱚ ᱵᱤᱫᱽᱣᱟᱱ ᱯᱮ ᱞᱮᱠᱷᱟᱜ ᱠᱟᱱᱟ, ᱚᱞᱪᱤᱠᱤ ᱨᱮᱭᱟᱜ ᱫᱳᱥ ᱯᱮ ᱩᱰᱩᱠ ᱮᱫᱟ᱾ ᱟᱨ ᱡᱮ ᱵᱷᱟᱨᱚᱛ ᱫᱤᱥᱚᱢ ᱨᱮ ᱥᱟᱱᱛᱷᱟᱞ ᱡᱮ ᱞᱚᱲᱚ ᱯᱮ ᱵᱮᱱᱟᱣᱮᱫ ᱠᱚᱣᱟ, ᱪᱮᱫ ᱯᱮ ᱦᱩᱫᱤᱥ ᱠᱟᱜᱼᱟ ᱵᱚᱞᱮ ᱟᱞᱮ ᱜᱮ ᱵᱤᱫᱽᱣᱟᱱ ᱫᱚ ᱠᱟᱱᱟᱞᱮ? ᱱᱚᱣᱟ ᱠᱚ ᱦᱩᱫᱤᱥ ᱫᱚ ᱫᱚᱦᱚ ᱠᱟᱯᱮ ᱯᱟᱠᱷᱟ ᱨᱮ, ᱵᱟᱝ ᱪᱟᱞᱟᱜ ᱛᱟᱯᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱵᱚᱱ ᱧᱮᱞᱮᱫ ᱠᱟᱱᱟ, ᱟᱵᱚ ᱱᱤᱛᱚᱜ ᱡᱷᱟᱲᱠᱷᱚᱸᱰ ᱨᱟᱡᱽ ᱨᱮ ᱥᱟᱱᱛᱷᱟᱞᱤ ᱨᱟᱡᱽ ᱯᱟᱹᱨᱥᱤ ᱵᱮᱱᱟᱣ ᱦᱚᱪᱚᱭ ᱞᱟᱹᱜᱤᱫ ᱯᱩᱨᱟᱹ ᱡᱳᱨ ᱛᱮ ᱟᱱᱫᱳᱞᱚᱱ ᱨᱮᱭᱟᱜ ᱞᱟᱹᱠᱛᱤ ᱢᱮᱱᱟᱜᱼᱟ᱾ ᱟᱨ ᱱᱤᱛᱚᱜ ᱡᱮ ᱚᱠᱟ ᱡᱟᱸᱜᱮ ᱫᱟᱨᱟᱢ ᱣᱟᱞᱟ ᱠᱚ ᱛᱤᱸᱜᱩ ᱟᱠᱟᱱᱟ, ᱚᱞᱪᱤᱠᱤ ᱵᱤᱨᱳᱫᱷᱤ ᱣᱟᱞᱟ, ᱱᱩᱠᱩ ᱫᱚ ᱛᱤᱥ ᱦᱚᱸ ᱡᱷᱟᱲᱠᱷᱚᱸᱰ ᱨᱮ ᱥᱟᱱᱛᱷᱟᱞᱤ ᱨᱟᱡᱽ ᱯᱟᱹᱨᱥᱤ ᱦᱩᱭᱩᱜ, ᱚᱱᱟ ᱞᱟᱹᱜᱤᱫ ᱛᱮᱫᱚ ᱵᱟᱝ ᱠᱚ ᱟᱬᱜᱚᱱᱟ᱾ ᱱᱩᱠᱩ ᱫᱚᱠᱚ ᱟᱬᱜᱚᱱᱟ, ᱱᱩᱠᱩ ᱫᱚᱠᱚ ᱯᱷᱮᱰᱚᱜᱼᱟ, ᱚᱞᱪᱤᱠᱤ ᱚᱠᱟ ᱞᱮᱠᱟᱛᱮ ᱡᱷᱟᱲᱠᱷᱚᱸᱰ ᱨᱮ ᱵᱟᱝ ᱞᱟᱹᱜᱩᱜ, ᱚᱱᱟ ᱨᱮᱭᱟᱜ ᱠᱚ ᱵᱤᱨᱳᱫᱷᱟ᱾ ᱟᱨ ᱚᱱᱟ ᱨᱮᱭᱟᱜ ᱟᱱᱫᱳᱞᱚᱱ ᱞᱟᱹᱜᱤᱫ ᱠᱚ ᱯᱷᱮᱰᱚᱜᱼᱟ ᱨᱳᱰ ᱨᱮ᱾ ᱢᱮᱱᱠᱷᱟᱱ ᱥᱟᱱᱛᱟᱞᱤ ᱨᱟᱡᱽ ᱯᱟᱹᱨᱥᱤ ᱡᱷᱟᱲᱠᱷᱚᱸᱰ ᱨᱮ ᱵᱮᱱᱟᱜ, ᱚᱱᱟ ᱞᱟᱹᱜᱤᱫ ᱫᱚ ᱵᱟᱝ ᱠᱚ ᱟᱱᱫᱳᱞᱚᱱᱟ᱾ ᱱᱩᱠᱩ ᱱᱚᱝᱠᱟᱱ ᱜᱟᱫᱫᱟᱨ ᱦᱚᱲ ᱠᱟᱱᱟ ᱠᱚ᱾ ᱱᱩᱠᱩ ᱫᱚ ᱛᱤᱥ ᱦᱚᱸ ᱟᱵᱚᱣᱟᱜ ᱥᱟᱱᱛᱷᱟᱞᱤ ᱵᱷᱟᱥᱟ ᱞᱟᱦᱟᱱᱛᱤ ᱯᱚᱠᱷ ᱨᱮᱫᱚ ᱵᱟᱹᱱᱩᱜ ᱠᱚᱣᱟ᱾ ᱟᱨ ᱱᱩᱠᱩ ᱠᱟᱨᱚᱱ ᱛᱮ ᱟᱵᱚ ᱡᱷᱟᱲᱠᱷᱚᱸᱰ ᱨᱮ ᱥᱟᱱᱛᱷᱟᱞᱤ ᱨᱟᱡᱽ ᱯᱟᱹᱨᱥᱤ ᱵᱟᱝ ᱵᱮᱱᱟᱣ ᱫᱟᱲᱮᱭᱟᱜ ᱠᱟᱱᱟ᱾ ᱱᱩᱠᱩ ᱫᱚ ᱱᱚᱝᱠᱟᱱ ᱜᱟᱫᱫᱟᱨ ᱠᱟᱱᱟ ᱠᱚ, ᱚᱞᱪᱤᱠᱤ ᱵᱤᱨᱳᱫᱷᱤ ᱠᱚ᱾ ᱥᱟᱱᱛᱷᱟᱞᱤ ᱨᱟᱡᱽ ᱯᱟᱹᱨᱥᱤ ᱵᱮᱱᱟᱣ ᱞᱟᱹᱜᱤᱫ ᱫᱚ ᱵᱟᱠᱚ ᱟᱱᱫᱳᱞᱚᱱᱟ᱾ ᱱᱩᱠᱩ ᱫᱚᱠᱚ ᱟᱱᱫᱳᱞᱚᱱᱟ ᱚᱞᱪᱤᱠᱤ ᱵᱤᱨᱳᱫᱷ ᱨᱮ᱾ ᱱᱚᱝᱠᱟᱱ ᱜᱟᱫᱫᱟᱨ ᱠᱟᱱᱟ ᱠᱚ ᱱᱩᱠᱩ᱾ ᱚᱱᱟᱛᱮ ᱱᱩᱠᱩ ᱜᱟᱫᱫᱟᱨ ᱡᱟᱵ ᱛᱮ ᱟᱵᱚ ᱵᱚᱱ ᱵᱮᱥ ᱛᱮ ᱵᱟᱵᱚᱱ ᱧᱮᱞ ᱴᱷᱤᱠ ᱠᱚᱣᱟ, ᱛᱟᱵ ᱛᱟᱠ ᱫᱚ ᱱᱩᱠᱩ ᱫᱚ ᱵᱟᱝ ᱠᱚ ᱛᱷᱤᱨᱚᱜᱼᱟ᱾ ᱟᱨ ᱛᱤᱥ ᱦᱚᱸ ᱱᱩᱠᱩ ᱫᱚ ᱚᱞᱪᱤᱠᱤ ᱵᱤᱨᱳᱫᱷ ᱫᱚ ᱵᱟᱝ ᱠᱚ ᱵᱟᱹᱜᱤᱭᱟ᱾ ᱚᱱᱟ ᱤᱭᱟᱹᱛᱮ ᱟᱵᱚ ᱯᱩᱨᱟᱹ ᱵᱷᱟᱨᱚᱛ ᱫᱤᱥᱚᱢ ᱨᱮᱱ ᱥᱟᱱᱛᱷᱟᱞ ᱵᱚᱭᱦᱟ ᱠᱚ ᱡᱩᱢᱤᱫᱚᱜ ᱞᱟᱹᱠᱛᱤ ᱠᱟᱱᱟ᱾ ᱟᱨ ᱡᱷᱟᱲᱠᱷᱚᱸᱰ ᱯᱚᱱᱚᱛ ᱨᱮ ᱥᱟᱱᱛᱷᱟᱞᱤ ᱨᱟᱡᱽ ᱯᱟᱹᱨᱥᱤ ᱥᱟᱶ ᱥᱟᱶᱛᱮ ᱚᱞᱪᱤᱠᱤ ᱢᱚᱡᱽᱵᱩᱛᱤ ᱠᱮ ᱥᱟᱛᱷ ᱱᱚᱰᱮ ᱞᱟᱹᱜᱩᱜ, ᱚᱱᱟ ᱨᱮᱭᱟᱜ ᱟᱵᱚ ᱱᱤᱛᱚᱜ ᱠᱩᱨᱩᱢᱩᱴᱩ ᱦᱩᱭᱩᱜ ᱛᱟᱵᱚᱱᱟ᱾ ᱡᱩᱢᱤᱫᱚᱜ ᱨᱮᱭᱟᱜ ᱚᱠᱛᱮ ᱠᱟᱱᱟ᱾ ᱡᱩᱢᱤᱫᱚᱜ ᱢᱟᱵᱚᱱ᱾ ᱟᱨ ᱱᱚᱣᱟ ᱚᱞᱪᱤᱠᱤ ᱛᱮᱜᱮ ᱯᱩᱨᱟᱹ ᱵᱷᱟᱨᱚᱛ ᱫᱤᱥᱚᱢ ᱨᱮᱱ ᱥᱟᱱᱛᱷᱟᱞ ᱫᱚᱭ ᱡᱩᱢᱤᱫ ᱫᱟᱲᱮᱭᱟᱵᱚᱱᱟ᱾ ᱢᱮᱱᱠᱷᱟᱱ ᱱᱩᱠᱩ ᱚᱞᱪᱤᱠᱤ ᱨᱮᱱ ᱜᱟᱸᱰᱟᱨ, ᱱᱩᱠᱩ ᱫᱚ ᱥᱟᱱᱛᱷᱟᱞ ᱡᱩᱢᱤᱫ ᱫᱚ ᱵᱟᱠᱚ ᱠᱷᱚᱡᱚᱜ ᱠᱟᱱᱟ᱾ ᱱᱩᱠᱩ ᱫᱚ ᱥᱟᱱᱛᱷᱟᱞ ᱥᱟᱱᱛᱷᱟᱞ ᱵᱤᱪ ᱨᱮ ᱚᱠᱟ ᱞᱮᱠᱟ ᱠᱷᱟᱹᱯᱟᱹᱨᱤᱭᱟᱹ ᱯᱟᱭᱫᱟ, ᱚᱱᱟ ᱨᱮᱭᱟᱜ ᱱᱩᱠᱩ ᱫᱚᱠᱚ ᱠᱷᱚᱡᱚᱜ ᱠᱟᱱᱟ᱾ ᱟᱨ ᱛᱤᱥ ᱦᱚᱸ ᱱᱩᱠᱩ ᱫᱚ ᱥᱟᱱᱛᱷᱟᱞ ᱡᱩᱢᱤᱫ ᱪᱟᱠᱠᱟᱨ ᱨᱮᱫᱚ ᱵᱟᱹᱱᱩᱜ ᱠᱚᱣᱟ᱾ ᱱᱩᱠᱩ ᱫᱚ ᱥᱟᱱᱛᱷᱟᱞ ᱚᱠᱟ ᱞᱮᱠᱟᱛᱮ ᱵᱚᱞᱮ ᱠᱚ ᱟᱯᱟᱥ ᱨᱮᱠᱚ ᱛᱟᱯᱟᱢ, ᱚᱠᱟ ᱞᱮᱠᱟ ᱛᱮᱠᱚ ᱵᱷᱮᱜᱟᱨ, ᱚᱱᱟ ᱪᱟᱠᱠᱟᱨ ᱨᱮ ᱱᱩᱠᱩ ᱫᱚ ᱢᱮᱱᱟᱜ ᱠᱚᱣᱟ᱾ ᱱᱩᱠᱩ ᱫᱚ ᱥᱟᱱᱛᱷᱟᱞ ᱡᱩᱢᱤᱫ ᱫᱚ ᱛᱤᱥ ᱦᱚᱸ ᱵᱟᱠᱚ ᱦᱩᱭ ᱦᱚᱪᱚᱣᱟᱜᱼᱟ᱾ ᱢᱤᱫᱴᱮᱱ ᱵᱷᱟᱥᱟ ᱞᱟᱹᱜᱤᱫ ᱫᱚ ᱢᱤᱫᱴᱮᱱ ᱜᱮ ᱪᱤᱠᱤ ᱡᱟᱹᱨᱩᱲᱚᱜ ᱠᱟᱱᱟ᱾ ᱱᱚᱰᱮ ᱫᱚ ᱦᱟᱡᱟᱨ ᱜᱚᱴᱮᱡ ᱪᱤᱠᱤ ᱨᱮᱭᱟᱜ ᱡᱟᱹᱨᱩᱲ ᱫᱚ ᱵᱟᱹᱱᱩᱜᱼᱟ᱾ ᱟᱢ ᱟᱞᱟᱜᱽ ᱟᱞᱟᱜᱽ ᱪᱤᱠᱤ ᱛᱮᱢ ᱚᱞᱟ ᱥᱟᱱᱛᱷᱟᱞᱤ, ᱛᱚᱵᱮ ᱛᱤᱥ ᱦᱚᱸ ᱥᱟᱱᱛᱷᱟᱞᱤ ᱵᱷᱟᱥᱟ ᱫᱚ ᱵᱟᱝ ᱰᱮᱵᱷᱞᱚᱯ ᱫᱟᱲᱮᱭᱟᱜᱼᱟ᱾ ᱱᱤᱛ ᱵᱚᱱ ᱧᱮᱞ ᱟᱠᱟᱫᱼᱟ, ᱡᱟᱦᱟᱸ ᱛᱤᱱᱟᱹᱜ ᱜᱮ ᱵᱷᱟᱨᱚᱛ ᱫᱤᱥᱚᱢ ᱨᱮ ᱵᱷᱟᱥᱟ ᱢᱮᱱᱟᱜᱼᱟ, ᱟᱯᱱᱟᱨ ᱞᱤᱯᱤ ᱢᱮᱱᱟᱜ ᱛᱟᱠᱚᱣᱟ᱾ ᱟᱨ ᱡᱟᱦᱟᱸ ᱵᱷᱟᱥᱟ ᱨᱮᱭᱟᱜ ᱞᱤᱯᱤ ᱵᱟᱹᱱᱩᱜᱼᱟ, ᱩᱱᱠᱩ ᱫᱚ ᱮᱴᱟᱜ ᱵᱷᱟᱥᱟ ᱨᱮᱭᱟᱜ ᱥᱟᱦᱟᱨᱟ ᱠᱚ ᱦᱟᱛᱟᱣ ᱠᱟᱜᱼᱟ᱾ ᱢᱮᱱᱠᱷᱟᱱ ᱟᱵᱚᱣᱟᱜ ᱢᱟᱛᱚ ᱞᱤᱯᱤ ᱢᱮᱱᱟᱜ, ᱥᱟᱱᱛᱷᱟᱞᱤ ᱵᱷᱟᱥᱟ ᱞᱟᱹᱜᱤᱫ ᱢᱟ ᱞᱤᱯᱤ ᱢᱮᱱᱟᱜ, ᱢᱮᱱᱠᱷᱟᱱ ᱱᱩᱠᱩ ᱫᱩᱥᱢᱟᱱ ᱛᱤᱥ ᱦᱚᱸ ᱵᱟᱠᱚ ᱪᱟᱦᱟᱜᱼᱟ ᱡᱮ ᱥᱟᱱᱛᱷᱟᱞᱤ ᱵᱷᱟᱥᱟ ᱞᱟᱦᱟ ᱥᱮᱫ ᱪᱟᱞᱟᱜ᱾ ᱚᱱᱟ ᱤᱭᱟᱹᱛᱤᱧ ᱢᱮᱱᱟ ᱵᱚᱭᱦᱟ ᱠᱚ, ᱡᱩᱢᱤᱫᱚᱜ ᱨᱮᱭᱟᱜ ᱚᱠᱛᱮ ᱦᱮᱡ ᱟᱠᱟᱱᱟ᱾ ᱡᱩᱢᱤᱫᱚᱜ ᱟᱵᱚᱱ ᱟᱨ ᱟᱵᱚᱣᱟᱜ ᱱᱚᱣᱟ ᱥᱟᱱᱛᱷᱟᱞᱤ ᱵᱷᱟᱥᱟ ᱵᱚᱱ ᱢᱚᱡᱽᱵᱩᱛ ᱛᱟᱵᱚᱱ ᱟᱨ ᱚᱞᱪᱤᱠᱤ ᱵᱚᱱ ᱞᱟᱦᱟᱭ ᱛᱟᱵᱚᱱ᱾ ᱤᱱᱟᱹᱜ ᱢᱮᱱ ᱠᱟᱛᱮ ᱜᱤᱧ ᱢᱩᱪᱟᱹᱫ ᱠᱮᱫᱟ᱾ ᱢᱟ ᱡᱚᱛᱚ ᱠᱚ ᱡᱚᱦᱟᱨ᱾